ᱥᱤᱸᱠᱲᱤᱡ ᱜᱚᱲᱟ ᱱᱟᱦᱟᱜ ᱠᱚ ᱮᱢᱟᱭ ᱠᱟᱱᱟ, ᱟᱡ ᱢᱟ ᱵᱟᱭ ᱮᱢ ᱫᱟᱲᱮᱭᱟᱫᱟᱭ, ᱠᱟᱴᱠᱚᱢ ᱠᱚ ᱡᱚᱢᱟ᱾ ᱛᱤᱱᱟᱹᱜ ᱰᱷᱮᱨ ᱡᱤᱱᱤᱥ ᱮᱢ ᱮᱢᱟᱭ ᱠᱟᱱᱟ, ᱦᱚᱯᱚᱱ ᱡᱟᱶᱟᱭ᱾ ᱦᱚᱯᱚᱱ ᱡᱟᱶᱟᱭ ᱠᱟᱱᱟ ᱰᱷᱮᱨ᱾ ᱵᱟᱝᱟ, ᱱᱚᱣᱟ ᱛᱮ ᱵᱟᱭ ᱯᱚᱴᱟᱜ ᱠᱟᱱᱟ᱾ ᱟᱡ ᱫᱚ ᱢᱤᱫᱴᱮᱱ ᱞᱟᱜᱟ ᱵᱷᱮᱡᱟ ᱟᱠᱟᱫᱟᱭ᱾ ᱟᱨ ᱱᱚᱣᱟ ᱠᱚᱫᱚ ᱦᱚᱨᱚᱜᱟᱭ᱾ ᱢᱩᱫᱟᱹᱢ᱾ ᱚᱱᱟ ᱫᱚ ᱪᱮᱫ? ᱚᱱᱟ ᱫᱚ ᱪᱮᱫ? ᱱᱚᱣᱟ ᱫᱚ ᱯᱟᱞᱟᱴ᱾ ᱤᱭᱟᱹ ᱫᱚ ᱚᱥᱟᱵᱤ᱾ ᱵᱟᱹᱞᱤᱧ ᱯᱟᱞᱟᱴᱮᱭᱟ, ᱱᱚᱣᱟ ᱫᱚ ᱤᱫᱤ ᱢᱟ, ᱤᱫᱤ ᱢᱟ ᱟᱨ ᱦᱚᱨᱚᱜ ᱢᱮ᱾ ᱦᱚᱸ, ᱱᱩᱭ ᱫᱚ ᱟᱹᱵᱤᱱ ᱴᱷᱮᱱ ᱜᱮ ᱠᱷᱟᱹᱲᱤ ᱵᱤᱱ᱾ ᱱᱤᱛᱚᱜ ᱫᱚ ᱱᱟᱣᱟ ᱡᱟᱶᱟᱭ ᱥᱮᱴᱮᱨᱮᱱᱟᱭ, ᱩᱱᱤ ᱯᱟᱹᱨᱤ ᱠᱚ ᱟᱹᱜᱩ ᱠᱮᱭᱟ ᱱᱟ᱾ ᱜᱟᱰᱟ ᱜᱮ ᱵᱟᱹᱪᱩᱜ ᱟᱱᱟ᱾ ᱫᱟᱹᱲ ᱨᱮᱦᱚᱸ ᱥᱮ ᱚᱱᱟ ᱨᱚᱦᱚᱲ ᱨᱮᱜᱮ᱾ ᱵᱟᱭ ᱫᱟᱹᱲᱟ, ᱵᱚᱛᱚᱨ ᱛᱮᱫᱚ᱾ ᱵᱟᱦᱨᱮ ᱛᱟᱦᱮᱸ ᱨᱮᱥᱮ ᱫᱚ ᱩᱠᱩ᱾ ᱫᱷᱤᱨᱤ ᱠᱟᱴᱠᱚᱢ ᱫᱚ ᱰᱟᱴᱟᱭ ᱪᱚᱣᱟᱜ ᱦᱚᱴᱚ ᱠᱟᱜ ᱛᱮ ᱫᱟᱹᱲᱟᱭ᱾ ᱚᱸᱰᱮ ᱫᱟᱜ ᱠᱮᱫ ᱛᱟᱢ᱾ ᱦᱚᱸ, ᱚᱲᱟᱜ ᱵᱷᱤᱛᱤᱨ ᱜᱮ ᱫᱟᱹᱲᱟᱭ᱾ ᱱᱟᱥᱮᱱᱟᱜ ᱢᱟ ᱟᱹᱵᱤᱱ ᱫᱚ ᱤᱫᱤ ᱦᱟᱛᱟᱲ ᱠᱟᱭ ᱛᱟᱹᱵᱤᱱ᱾ ᱱᱩᱠᱤᱱ ᱠᱤᱱ ᱤᱫᱤ ᱛᱟᱹᱠᱤᱱᱟ᱾ ᱟᱹᱵᱤᱱ ᱫᱚ ᱟᱹᱵᱤᱱ ᱤᱫᱤᱭᱮ ᱵᱤᱱ᱾ ᱱᱩᱠᱩ ᱫᱚ ᱱᱩᱠᱩ ᱠᱚ ᱤᱫᱤᱭᱮᱭᱟ᱾ ᱥᱟᱵ ᱠᱟᱛᱮ ᱠᱤᱱ ᱤᱫᱤᱭᱮᱭᱟ ᱱᱟᱦᱟᱜ᱾ ᱦᱟᱹᱱᱤ ᱵᱤᱴᱤ ᱪᱩᱴᱟᱹᱣ ᱠᱟᱱᱟᱭ, ᱠᱚᱲᱟ ᱜᱮᱭᱟᱭ᱾ ᱦᱩᱰᱤᱧ ᱠᱟᱴᱠᱚᱢ ᱠᱚ ᱨᱟᱹᱜᱤ ᱫᱚ᱾ ᱯᱟᱱᱛᱮ ᱵᱟᱲᱟᱜ ᱛᱮ ᱱᱟ ᱠᱟᱴᱠᱚᱢ ᱴᱷᱮᱱ ᱠᱷᱚᱱᱮ ᱫᱩᱲᱩᱵ ᱞᱮᱱᱟ᱾ ᱨᱟᱹᱜᱤᱭᱟ᱾ ᱨᱮᱰᱤᱡ ᱢᱮᱭᱟ ᱯᱟᱨᱮ᱾ ᱵᱤᱴᱤ, ᱦᱤᱥᱟᱹᱵ ᱯᱮ᱾ ᱦᱟᱯᱮ ᱥᱮ ᱵᱚᱱ ᱦᱤᱥᱟᱹᱵ ᱯᱮ᱾ ᱞᱩᱴᱤ ᱮᱢ ᱟᱠᱟᱫᱟ ᱚᱱᱟ ᱢᱟ ᱵᱟᱯᱮ ᱥᱟᱵ᱾ ᱵᱟᱨᱭᱟ᱾ ᱚᱱᱟ ᱢᱚᱬᱮ, 10 ᱜᱮ ᱦᱩᱭᱩᱜᱼᱟ᱾ 10ᱴᱤ ᱜᱮ ᱫᱮ, ᱠᱟᱴᱠᱚᱢ ᱡᱟᱸᱜᱟ ᱫᱚ 10ᱴᱤ ᱜᱮ᱾ ᱦᱳᱭ, ᱢᱟ᱾ ᱵᱟᱝᱟ, ᱱᱮᱛᱟᱨ ᱰᱟᱴᱟ ᱫᱚ ᱫᱟᱢ ᱟᱠᱟᱱᱟ, ᱯᱟᱹᱦᱤᱞ ᱰᱟᱴᱟ ᱫᱚ ᱠᱚᱢ ᱫᱟᱢ ᱧᱚᱜ ᱜᱮ᱾ ᱯᱮᱭᱟ ᱜᱮ ᱦᱩᱭ ᱞᱮᱱᱟ᱾ ᱯᱟᱹᱦᱤᱞ ᱯᱟᱨᱟ ᱠᱟᱴᱠᱚᱢ ᱤᱱᱠᱟᱹ ᱛᱮ ᱮᱢᱟᱢᱟᱭ, ᱱᱮᱛᱟᱨ ᱫᱚ ᱥᱮ ᱚᱠᱚᱭ ᱠᱚᱭ ᱛᱮ ᱮᱢᱟᱢᱟᱭ ᱠᱟᱴᱠᱚᱢ᱾ ᱟᱹᱠᱷᱨᱤᱧᱮᱫ ᱠᱚᱣᱟ ᱠᱚ ᱯᱟᱨᱟ ᱩᱡᱩᱱ᱾ ᱛᱤᱱᱟᱹᱜ ᱡᱚᱠᱷᱟᱭᱮᱫ ᱠᱚᱣᱟ ᱠᱚ ᱠᱟᱴᱠᱚᱢ ᱱᱮᱛᱟᱨ᱾ ᱵᱟᱝ, ᱟᱫᱚ ᱟᱨ ᱩᱡᱩᱱ ᱠᱟᱛᱮ ᱠᱚ ᱟᱹᱠᱷᱨᱤᱧᱮᱫ ᱠᱚᱣᱟ᱾ ᱵᱟᱝᱟ, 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 ᱟᱞᱚᱢ ᱥᱟᱵᱟ ᱵᱤᱴᱤ᱾ ᱪᱮᱫᱟᱜ ᱵᱮᱱ ᱪᱮᱫ ᱚᱱᱠᱟᱱᱟᱜ ᱜᱮ ᱜᱚᱴᱟᱞ ᱥᱟᱭᱤᱡ ᱢᱟ, ᱚᱱᱟ ᱛᱮᱜᱮ 500 ᱴᱟᱠᱟ ᱢᱟᱥᱮ᱾ ᱦᱩᱭᱱᱟ, ᱟᱹᱰᱤ ᱰᱷᱮᱨ ᱦᱩᱭᱱᱟ᱾ ᱢᱮᱱᱟᱜ ᱜᱮᱭᱟ, ᱵᱟᱝ ᱦᱩᱭᱩᱜᱼᱟ, ᱚᱱᱮ᱾ ᱥᱤᱵᱟ, ᱱᱩᱭ ᱫᱚ ᱠᱷᱚᱵᱚᱨ ᱛᱟᱠᱚ ᱠᱚ ᱪᱤᱱᱛᱟᱹ ᱢᱮᱭᱟ᱾ ᱵᱟᱭ ᱦᱩᱭᱩᱜ ᱠᱟᱱᱟ, ᱥᱤᱵᱟ᱾ ᱮ ᱵᱤᱴᱤ, ᱦᱩᱭᱮᱱᱟ ᱪᱤᱠᱤ? ᱵᱟᱝ ᱟᱹᱣᱨᱤ ᱦᱩᱭᱩᱜᱼᱟ᱾ ᱦᱩᱭ ᱠᱟ, ᱦᱩᱭ ᱠᱟ, ᱦᱳᱭ, ᱟᱲᱟᱜ ᱯᱮ᱾ ᱟᱹᱵᱤᱱ ᱚᱸᱰᱮ ᱧᱮᱞ ᱤᱫᱤ᱾ ᱦᱩᱭ ᱠᱮᱜᱼᱟ᱾ ᱟᱹᱵᱤᱱᱟᱜ ᱵᱟᱠᱷᱨᱟ ᱛᱤᱧ ᱢᱮᱱᱟ ᱱᱟ᱾ ᱦᱟᱱᱮ ᱪᱮᱫ? ᱤᱱᱟᱹ ᱜᱮ, ᱤᱱᱟᱹ ᱜᱮ, ᱤᱱᱟᱹ ᱜᱮ, ᱤᱱᱟᱹ ᱜᱮ, ᱤᱱᱟᱹ ᱜᱮ᱾ ᱱᱚᱣᱟ ᱫᱚ ᱟᱢ ᱞᱟᱹᱜᱤᱫ᱾ ᱫᱷᱩᱲᱟᱹ ᱨᱮ, ᱫᱷᱩᱲᱟᱹ ᱨᱮ᱾ ᱤᱱᱟᱹ ᱜᱮ, ᱤᱱᱟᱹ ᱜᱮ, ᱥᱟᱱᱛᱟᱲ ᱥᱚᱢᱟᱡᱽ ᱵᱟᱵᱚᱱ ᱵᱚᱰᱮᱭᱟ᱾ ᱫᱷᱩᱲᱟᱹ ᱨᱮ, ᱦᱳᱭ᱾ ᱟᱲᱟᱜ ᱵᱤᱱ᱾ ᱟᱲᱟᱜ ᱵᱤᱱ, ᱟᱲᱟᱜ ᱵᱤᱱ᱾ ᱦᱩᱰᱤᱧ ᱠᱟᱴᱠᱚᱢ ᱭᱟ, ᱩᱲᱤᱭᱟ ᱨᱮᱜᱮ ᱡᱩᱫᱤ ᱡᱷᱩᱞᱟᱹᱜ ᱠᱟᱱᱟ ᱭᱟ᱾ ᱯᱩᱛᱞᱤ ᱫᱚ ᱰᱷᱮᱨ ᱠᱚ ᱪᱷᱩᱴᱟᱹᱣᱟ ᱵᱟᱝ? ᱚ᱾ ᱦᱮᱸ ᱢᱟᱢᱟ, ᱤᱱᱟᱹ ᱜᱮ, ᱤᱱᱟᱹ ᱜᱮ᱾ ᱵᱟᱝ, ᱟᱞᱚᱵᱤᱱ ᱟᱲᱟᱜᱮᱭᱟ᱾ ᱦᱳᱭ, ᱵᱟᱨ ᱦᱚᱲ ᱠᱤᱱ᱾ ᱦᱮᱸ, ᱦᱩᱭᱱᱟ᱾ ᱥᱟᱵ, ᱵᱮᱥ ᱴᱷᱤᱠ ᱤᱥᱠᱤᱨ ᱵᱤᱱ᱾ ᱵᱮᱥ ᱴᱷᱤᱠ ᱤᱥᱠᱤᱨ ᱵᱤᱱ ᱟᱨ ᱦᱮᱸᱭᱚ ᱠᱷᱟᱹᱲᱤ ᱵᱤᱱ᱾ ᱪᱚᱴ ᱧᱚᱜ ᱠᱷᱚᱱ ᱟᱵᱚ ᱟᱬᱜᱚᱭ ᱵᱤᱱ ᱥᱮ, ᱛᱤᱱᱟᱹᱜ ᱱᱟᱦᱟᱜ ᱟᱵᱚ ᱯᱷᱟᱨᱪᱟᱭ ᱠᱷᱚᱡᱚᱜ ᱠᱟᱱᱟᱭ᱾